ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱚᱞᱟ ᱟᱹᱭᱩᱵ ᱠᱷᱚᱱᱟᱜ ᱠᱚᱴᱷᱤᱱ ᱡᱳᱨᱮ ᱫᱟᱜ ᱟᱠᱟᱫᱟᱭ ᱱᱚᱛᱮ᱾ ᱫᱟᱜ ᱫᱚᱭ ᱠᱚᱢ ᱟᱠᱟᱫ ᱨᱮᱦᱚᱸ ᱦᱚᱭᱴᱟᱜ ᱟᱹᱰᱤ ᱵᱮᱥᱤ ᱠᱟᱫᱟᱭ᱾ ᱟᱨ ᱢᱤᱫ ᱧᱤᱫᱟᱹ ᱜᱮ ᱦᱚᱭ ᱟᱠᱟᱫᱟᱭ᱾ ᱟᱨ ᱤᱧ ᱫᱚ ᱴᱷᱟᱱᱰᱟ ᱞᱟᱜᱟᱣ ᱠᱟᱣᱫᱤᱧ ᱛᱮ ᱦᱚᱴᱚᱜ ᱠᱚ ᱵᱟᱹᱭᱥᱟᱹᱣ ᱟᱠᱟᱱ ᱛᱤᱧᱟ᱾ ᱟᱨ ᱱᱤᱛᱚᱜ ᱦᱚᱸ ᱡᱷᱤᱯᱤᱨ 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 ᱮ ᱫᱟᱜ ᱮᱫᱟᱭ᱾ ᱦᱚᱸᱜᱼᱚᱭ ᱱᱚᱰᱮ ᱫᱚ ᱦᱟᱸᱜ ᱫᱟᱜ ᱠᱟᱜ ᱛᱮ ᱥᱩᱵᱤᱫᱷᱟ ᱟᱠᱟᱱᱟ, ᱱᱚᱰᱮ ᱫᱚ ᱦᱟᱸᱜ ᱟᱱᱟᱡᱽ ᱠᱚ ᱨᱚᱦᱚᱭ ᱦᱩᱭᱩᱜᱼᱟ᱾ ᱟᱨ ᱢᱩᱱᱜᱟᱹ ᱦᱚᱸ ᱥᱟᱜᱮᱱᱮ ᱥᱟᱵ ᱟᱠᱟᱫᱟᱭ ᱵᱷᱟᱜᱮ ᱧᱚᱜ ᱜᱮ᱾ ᱟᱨ ᱱᱚᱜᱼᱚᱭ ᱫᱟᱜ ᱫᱚ ᱵᱟᱭ ᱠᱚᱢ ᱟᱠᱟᱫᱟ, ᱡᱷᱤᱯᱤᱨ ᱡᱷᱤᱯᱤᱨ ᱨᱤᱢᱤᱞ ᱠᱚᱦᱚᱸ ᱜᱷᱳᱨ ᱫᱷᱟᱨᱟ ᱜᱮ ᱢᱮᱱᱟᱜ ᱜᱮᱭᱟ᱾ ᱠᱚᱴᱷᱤᱱ ᱡᱳᱨ ᱜᱷᱳᱨ ᱟᱠᱟᱫᱟᱭ᱾ ᱟᱨᱦᱚᱸ ᱦᱤᱡᱩᱜ ᱠᱟᱱᱟ, ᱢᱟᱡᱷᱮ ᱢᱟᱡᱷᱮ ᱫᱚᱯᱷᱟ ᱫᱚᱯᱷᱟ ᱦᱤᱡᱩᱜ ᱠᱟᱱᱟ, ᱟᱨᱦᱚᱸ ᱪᱟᱞᱟᱜ ᱠᱟᱱᱟ᱾ ᱟᱨ ᱱᱚᱜᱼᱚ ᱱᱚᱰᱮ ᱫᱚ ᱯᱩᱨᱟᱹ ᱞᱚᱥᱚᱫ ᱩᱛᱟᱹᱨ ᱟᱠᱟᱱ ᱛᱟᱞᱮᱭᱟ᱾ ᱱᱚᱣᱟ ᱨᱟᱪᱟ ᱨᱮᱫᱚ ᱯᱩᱸᱰ ᱦᱟᱥᱟ, ᱡᱟᱦᱟᱸ ᱵᱟᱫᱚᱢ ᱠᱚᱞᱮ ᱤᱭᱟᱹ ᱞᱮᱫ ᱛᱟᱦᱮᱸᱫ, ᱱᱚᱰᱮ ᱫᱚ ᱯᱩᱨᱟᱹ ᱞᱚᱥᱚᱫ ᱩᱛᱟᱹᱨ ᱟᱠᱟᱱᱟ᱾ ᱱᱚᱣᱟ ᱟᱨ ᱠᱟᱹᱴᱤᱡ ᱡᱳᱨ ᱛᱮ ᱫᱟᱜ ᱞᱮᱠᱷᱟᱱᱮ ᱛᱟᱦᱚᱞᱮ ᱵᱟᱹᱭᱥᱟᱹᱣ ᱠᱚᱜᱼᱟ᱾ ᱡᱳᱨ ᱛᱮ ᱵᱟᱭ ᱫᱟᱜ ᱟᱠᱟᱫ ᱛᱮ ᱵᱟᱭ ᱵᱟᱹᱭᱥᱟᱹᱣ ᱠᱟᱱᱟᱭ᱾ ᱟᱨ ᱢᱮᱨᱚᱢ ᱠᱚᱫᱚ ᱦᱚᱸᱜᱼᱚ ᱱᱚᱝᱠᱟ ᱜᱮᱠᱚ ᱛᱚᱞ ᱵᱟᱲᱟ ᱦᱩᱭ ᱠᱟᱱᱟ᱾ ᱥᱮᱛᱟ ᱠᱚ ᱢᱮᱨᱚᱢ ᱠᱚ ᱩᱱᱠᱩ ᱦᱟᱱᱟ ᱠᱚᱨᱮ ᱜᱩᱢ ᱟᱠᱟᱱ ᱛᱟᱞᱮᱭᱟ᱾ ᱟᱨ ᱡᱷᱤᱯᱤᱨ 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 ᱮ ᱫᱟᱜ ᱮᱫᱟᱭ᱾ ᱥᱮᱛᱟᱜ ᱯᱟᱭᱟᱨ ᱨᱮ ᱥᱟᱦᱟᱱ ᱟᱹᱜᱩ ᱠᱚ ᱪᱟᱞᱟᱣ ᱞᱮᱱᱟ, ᱠᱤᱪᱷᱩ ᱠᱚ ᱟᱹᱜᱩ ᱠᱟᱫᱟ, ᱦᱚᱸᱜᱼᱚᱭ ᱠᱟᱹᱴᱤᱡ ᱪᱩᱞᱩᱝ ᱠᱚ ᱟᱹᱜᱩ ᱠᱟᱫᱟ᱾ ᱫᱚᱢᱮ ᱫᱟᱜ ᱦᱮᱡ ᱮᱱᱟ, ᱦᱚᱸᱜᱼᱚ ᱱᱚᱝᱠᱟ ᱜᱮ ᱦᱮᱡ ᱮᱱᱟ ᱡᱷᱤᱯᱤᱨ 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 ᱡᱷᱤᱯᱤᱨ᱾ ᱦᱚᱴᱚᱜ ᱟᱹᱰᱤ ᱛᱮᱫ ᱜᱮ ᱵᱟᱹᱭᱥᱟᱹᱣ ᱤᱫᱤ ᱠᱟᱱ ᱛᱤᱧᱟ᱾ ᱤᱧ ᱦᱚᱸ ᱴᱷᱟᱱᱰᱟ ᱫᱚᱢᱮ ᱡᱳᱨ ᱞᱟᱜᱟᱣ ᱠᱟᱣᱫᱤᱧᱟ᱾ ᱱᱚᱣᱟ ᱠᱚᱨᱮ ᱡᱟᱹᱱᱩᱢ ᱠᱚ ᱮᱛᱚ ᱧᱩᱨ ᱟᱠᱟᱱᱟ ᱥᱮ ᱵᱟᱝ, ᱠᱚᱴᱷᱤᱱ ᱧᱩᱨ ᱟᱠᱟᱱᱟ᱾ ᱱᱚᱣᱟ ᱠᱚᱨᱮ ᱡᱚᱜ ᱥᱟᱯᱷᱟ ᱦᱩᱭᱩᱜᱼᱟ, ᱵᱟᱝᱠᱷᱟᱱ ᱦᱤᱡᱩᱜ ᱥᱮᱱᱚᱜ ᱠᱚᱦᱚᱸ ᱟᱹᱰᱤ ᱚᱥᱩᱵᱤᱫᱷᱟ ᱜᱚᱫᱚᱜᱼᱟ᱾ ᱫᱚᱢᱮ ᱠᱟᱹᱴᱤᱡ ᱠᱟᱹᱴᱤᱡ ᱡᱟᱹᱱᱩᱢ ᱧᱩᱨ ᱟᱠᱟᱱᱟ᱾ ᱟᱨ ᱱᱤᱛᱚᱜ ᱯᱷᱩᱭ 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 ᱯᱟᱛᱞᱟ ᱯᱟᱛᱞᱟ ᱫᱟᱜ ᱮᱫᱟᱭ ᱦᱚᱸᱜᱼᱚ ᱱᱚᱝᱠᱟ᱾ ᱟᱨ ᱱᱚᱛᱮ ᱟᱞᱮᱭᱟᱜ ᱵᱮᱠᱜᱨᱟᱣᱩᱱᱰ ᱡᱟᱦᱟᱸ ᱤᱭᱟᱹ ᱠᱟᱱᱟ ᱥᱮ, ᱱᱚᱝᱠᱟ ᱛᱮᱞᱮ ᱩᱰᱩᱠ ᱥᱮᱱᱚᱜᱼᱟ ᱦᱚᱸᱜᱼᱚ ᱱᱚᱝᱠᱟ᱾ ᱦᱚᱭ ᱮᱫᱟᱭ, ᱫᱟᱜ ᱮᱫᱟᱭ, ᱨᱤᱢᱤᱞ ᱫᱚ ᱯᱩᱨᱟᱹ ᱜᱷᱳᱨ ᱩᱛᱟᱹᱨ ᱟᱠᱟᱫᱟᱭ᱾ ᱫᱟᱜ ᱫᱟᱜ ᱛᱮᱜᱮᱧ ᱥᱩᱴᱮᱫ ᱛᱟᱵᱚᱱᱟ ᱵᱞᱚᱜ᱾ ᱦᱚᱸᱜᱼᱚ ᱱᱚᱝᱠᱟᱭ ᱦᱚᱭ ᱮᱫᱟᱭ, ᱠᱚᱴᱷᱤᱱᱮ ᱦᱚᱭ ᱮᱫᱟᱭ, ᱠᱚᱴᱷᱤᱱ ᱡᱳᱨ ᱦᱚᱭ ᱮᱫᱟᱭ ᱛᱮᱦᱮᱧ ᱫᱚ᱾ ᱦᱚᱞᱟ ᱢᱤᱫ ᱧᱤᱫᱟᱹᱭ ᱦᱚᱭ ᱟᱠᱟᱫᱟᱭ, ᱠᱟᱨᱮᱱ ᱫᱚ ᱵᱟᱝ ᱪᱟᱞᱟᱣ ᱠᱟᱱᱟ, ᱢᱚᱴᱟᱢᱩᱴᱤ ᱴᱷᱤᱠ ᱜᱮᱭᱟ᱾ ᱟᱹᱰᱤ ᱥᱩᱵᱤᱫᱷᱟ ᱠᱟᱫᱟᱭ, ᱠᱟᱨᱮᱱ ᱫᱚ ᱚᱱᱠᱟ ᱫᱚ ᱵᱟᱭ ᱪᱟᱞᱟᱣ ᱠᱟᱱᱟᱭ᱾ ᱟᱨ ᱚᱠᱟ ᱫᱤᱥᱚᱢ ᱫᱟᱜ ᱠᱚ ᱞᱟᱹᱭ ᱞᱮᱫ ᱛᱟᱦᱮᱸᱫ, ᱚᱱᱟ ᱫᱤᱥᱚᱢ ᱫᱚ ᱢᱚᱴᱟᱢᱩᱴᱤ ᱦᱚᱭ ᱫᱟᱜ, ᱚᱱᱟ ᱫᱤᱥᱚᱢ ᱫᱚ ᱫᱚᱢᱮ ᱡᱳᱨ ᱜᱮ ᱦᱚᱭ ᱫᱟᱜ ᱟᱠᱟᱫᱟᱭ᱾ ᱠᱷᱚᱵᱚᱨ ᱨᱮᱠᱚ ᱩᱫᱩᱜ ᱮᱫ ᱛᱟᱦᱮᱸᱫ, ᱢᱤᱫ ᱜᱷᱟᱹᱲᱤᱡ ᱧᱮᱞ ᱦᱩᱭᱩᱜ ᱠᱟᱱ ᱛᱟᱦᱮᱸᱫ, ᱚᱱᱛᱮ ᱫᱚ ᱠᱚᱴᱷᱤᱱ ᱪᱟᱞᱟᱣ ᱠᱟᱱᱟ᱾ ᱨᱚᱲ ᱠᱚᱦᱚᱸ ᱫᱚᱢᱮ ᱵᱟᱝ ᱥᱟᱱᱟᱧ ᱠᱟᱱᱟ, ᱦᱚᱴᱚᱜ ᱟᱹᱰᱤ ᱛᱮᱫ ᱜᱮ ᱵᱟᱹᱭᱥᱟᱹᱣ ᱤᱫᱤ ᱠᱟᱱ ᱛᱤᱧᱟ᱾ ᱵᱟᱨᱥᱤᱧ ᱯᱮ ᱢᱟᱦᱟ ᱵᱞᱚᱜ ᱠᱚᱦᱚᱸ ᱵᱟᱹᱧ ᱟᱹᱜᱩ ᱫᱟᱲᱮᱭᱟᱫᱟ, ᱵᱟᱹᱧ ᱵᱮᱱᱟᱣ ᱫᱟᱲᱮᱭᱟᱫᱟ᱾ ᱮᱛᱚ ᱵᱮᱥᱛᱚ ᱢᱚᱫᱽᱫᱷᱮ ᱨᱮ ᱛᱟᱦᱮᱸ ᱞᱮᱱ ᱛᱟᱦᱮᱸᱫ᱾ ᱯᱟᱨᱚᱢᱮᱱ ᱵᱟᱨᱥᱤᱧ ᱞᱟᱦᱟ ᱨᱮᱫᱚ ᱟᱞᱮ ᱱᱚᱰᱮ ᱤᱞᱮᱠᱥᱮᱱ ᱛᱟᱦᱮᱸ ᱠᱟᱱᱟ, ᱚᱱᱛᱮ ᱨᱮᱜᱮ ᱟᱹᱰᱤ ᱜᱷᱟᱹᱲᱤ ᱛᱟᱦᱮᱸ ᱦᱩᱭ ᱞᱮᱱ ᱛᱟᱦᱮᱸᱫ᱾ ᱛᱟᱨᱯᱚᱨ ᱞᱟᱭᱤᱱ ᱨᱮᱜᱮ ᱮᱛᱚ ᱩᱱ ᱦᱤᱞᱳᱜ ᱫᱚ ᱫᱚᱢᱮ ᱥᱤᱛᱩᱝ ᱠᱟᱫᱟᱭ, ᱜᱚᱨᱚᱢ ᱠᱟᱫᱟᱭ, ᱟᱹᱰᱤ ᱵᱤᱨᱚᱠᱛᱚ ᱪᱟᱵᱟ ᱵᱩᱡᱷᱟᱹᱣ ᱞᱮᱱᱟ᱾ ᱛᱟᱨᱯᱚᱨ ᱯᱷᱳᱱ ᱠᱚᱦᱚᱸ ᱢᱟᱡᱷᱮ ᱢᱟᱡᱷᱮ ᱟᱹᱰᱤ ᱯᱨᱚᱵᱞᱮᱢᱮ ᱫᱮᱠᱷᱟᱣ ᱫᱟᱭ᱾ ᱱᱚᱣᱟ ᱥᱚᱢᱚᱥᱥᱟ ᱜᱮᱵᱤᱱ ᱠᱟᱴᱟᱣ ᱫᱟᱲᱮᱭᱟᱜ ᱠᱟᱱᱟ᱾ ᱠᱚᱴᱷᱤᱱ ᱥᱚᱢᱚᱥᱥᱟᱭ ᱫᱮᱠᱷᱟᱣ ᱠᱟᱫᱟ᱾ ᱫᱟᱠᱟ ᱠᱚᱫᱚ ᱟᱹᱣᱨᱤ ᱞᱮ ᱤᱥᱤᱱᱟᱞᱮ ᱦᱟᱸᱜ᱾ ᱥᱮᱛᱟᱜ ᱯᱟᱭᱟᱨ ᱨᱮ ᱵᱤᱨ ᱮ ᱪᱟᱣ ᱞᱮᱱᱟ, ᱵᱤᱨ ᱥᱮᱫ ᱠᱷᱚᱱᱟᱜ ᱱᱚᱜᱼᱚᱭ ᱱᱤᱛᱚᱜ ᱠᱷᱟᱹᱱᱤᱠ ᱠᱷᱚᱱ ᱞᱟᱦᱟ ᱨᱮ ᱦᱮᱡ ᱟᱠᱟᱱᱟ᱾ ᱠᱚᱸᱰᱷᱟ ᱟᱹᱞᱩ ᱯᱩᱨᱟᱹᱭ᱾ ᱪᱟᱭ ᱧᱩᱭᱮᱫᱟ ᱥᱮᱛᱟᱜ ᱨᱮ᱾ ᱨᱚᱲ ᱢᱮ ᱢᱟ, ᱫᱟᱜ ᱮᱫᱟᱭ ᱪᱮᱫᱠᱟ? ᱡᱚᱦᱟᱨ ᱜᱮ ᱥᱟᱱᱟᱢ ᱠᱚ᱾ ᱦᱮᱸ, ᱱᱚᱛᱮ ᱠᱚᱭᱚᱜ ᱠᱟᱛᱮ᱾ ᱫᱚᱢᱮ ᱫᱟᱜ ᱮᱫᱟᱭ᱾ ᱦᱮᱸ᱾ ᱛᱤᱸᱜᱩᱱᱟᱜ ᱫᱚ ᱚᱠᱟᱭᱮᱱ ᱛᱟᱢᱟ? ᱦᱟᱱᱮᱧ ᱫᱚᱦᱚ ᱠᱟᱫᱟ᱾ ᱤᱧ ᱵᱟᱵᱟ ᱥᱟᱵ ᱠᱟᱫᱟᱭ᱾ ᱪᱟ ᱢᱮᱱᱟᱜ ᱜᱮᱭᱟ? ᱟᱫᱚ ᱛᱩᱯᱩᱱ ᱠᱷᱟᱱ ᱵᱟᱝ ᱪᱤᱠᱟᱹᱜ ᱠᱟᱱ ᱫᱚ᱾ ᱡᱚᱢ ᱠᱟᱜ ᱨᱮᱦᱚᱸ ᱟᱨᱦᱚᱸ ᱵᱟᱝᱞᱟᱨ ᱯᱟᱸᱪ ᱢᱮᱫᱦᱟ, ᱩᱱ ᱜᱷᱟᱹᱲᱤ ᱛᱚ ᱵᱷᱟᱜᱮᱢ ᱛᱟᱦᱮᱸ ᱠᱟᱱ ᱛᱟᱦᱮᱸᱫ, ᱵᱤᱨᱮ ᱪᱟᱣ ᱞᱮᱱᱟ, ᱦᱮᱸ? ᱫᱮᱞᱟ, ᱫᱮᱞᱟᱧ ᱦᱮᱢ ᱢᱮᱭᱟ, ᱫᱮᱞᱟ᱾ ᱤᱧ ᱜᱤᱧ ᱫᱟᱹᱲ ᱡᱚᱝᱮᱜᱼᱟ ᱦᱟᱱᱛᱮ᱾ ᱫᱮᱞᱟᱧ ᱦᱮᱢ ᱢᱮᱭᱟ᱾ ᱵᱟᱹᱧ ᱛᱟᱦᱮᱱᱟ᱾ ᱱᱚᱜᱼᱚᱭ ᱫᱟᱜ ᱵᱟᱭ ᱟᱹᱥᱩᱨ ᱫᱟᱭ, ᱫᱟᱠᱟ ᱟᱹᱣᱨᱤ ᱵᱚᱱ ᱪᱚᱸᱫᱟᱭᱟ, ᱥᱟᱦᱟᱱ ᱠᱚᱵᱚᱱ ᱟᱹᱜᱩ ᱠᱟᱫᱟ ᱚᱱᱮ᱾ ᱪᱮᱫᱠᱟᱭ ᱫᱟᱜ ᱫᱟ ᱵᱟᱢ ᱧᱮᱞ ᱫᱟ? ᱱᱚᱜᱼᱚᱭ᱾ ᱦᱮᱸ, ᱡᱷᱤᱯᱤᱨ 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 ᱮ ᱫᱟᱜ ᱫᱟ ᱱᱚᱜᱼᱚᱭ᱾ ᱱᱚᱜᱼᱚᱭ᱾ ᱩᱱᱠᱤᱱ ᱥᱤᱢ ᱵᱩᱥᱟᱹᱜ ᱪᱮᱫᱠᱟ ᱠᱤᱱ ᱤᱭᱟᱹᱜ ᱠᱟᱱᱟ, ᱧᱮᱞ ᱫᱟ? ᱩᱱᱠᱤᱱ ᱦᱟᱸᱰᱮ ᱠᱤᱱ ᱨᱟᱵᱟᱝ ᱠᱟᱜ ᱠᱤᱱᱟ, ᱟᱡ ᱡᱩ ᱵᱟᱹᱱᱩᱜ ᱮᱭᱟ ᱩᱱᱤ᱾ ᱩᱱᱤ ᱥᱮᱛᱟᱜ ᱨᱮ ᱞᱚᱦᱚᱫ ᱟᱠᱟᱱᱟᱭ᱾ ᱥᱟᱦᱟᱱ ᱟᱹᱜᱩ ᱠᱚ ᱪᱟᱣ ᱞᱮᱱᱟ, ᱥᱟᱦᱟᱱ ᱵᱟᱭ ᱧᱟᱢ ᱟᱠᱟᱫᱟᱭ᱾ ᱦᱮᱸ? ᱦᱮᱸ? ᱯᱚᱭᱥᱟ? ᱤᱧ ᱫᱚ ᱥᱮᱛᱟᱜ ᱥᱮᱛᱟᱜ ᱤᱧ ᱛᱩᱯᱩ ᱩᱛᱟᱹᱨ ᱮᱱᱟ ᱛᱮᱦᱮᱧ ᱫᱚ, ᱟᱹᱰᱤ ᱥᱮᱛᱟᱜ ᱥᱮᱛᱟᱜ ᱜᱮ᱾ ᱟᱨ ᱫᱟᱜ ᱫᱚ ᱦᱚᱸᱜᱼᱚᱭ ᱱᱤᱛᱚᱜ ᱜᱮ ᱟᱨᱦᱚᱸ ᱦᱮᱡ ᱮᱱᱟ, ᱟᱹᱰᱤ ᱡᱳᱨ ᱥᱚᱠᱛᱚ ᱥᱟᱺᱦᱤᱡ ᱦᱮᱡ ᱟᱠᱟᱱᱟ᱾ ᱟᱨ ᱯᱩᱨᱟᱹ ᱱᱤᱛᱚᱜ ᱫᱚ ᱫᱟᱜ ᱫᱚᱢᱮ ᱡᱳᱨ ᱡᱚᱨᱚᱜ ᱠᱟᱱ ᱜᱮᱭᱟ᱾ ᱟᱨ ᱛᱩᱯᱩ ᱠᱟᱹᱢᱤ ᱫᱚ ᱥᱮᱛᱟᱜ ᱥᱮᱛᱟᱜ ᱜᱤᱧ ᱥᱟᱨᱟᱣ ᱟᱠᱟᱫ ᱛᱟᱵᱚᱱᱟ᱾ ᱟᱫᱚ ᱡᱟᱦᱟᱸ ᱪᱩᱱᱤᱡ ᱟᱹᱞᱤᱧ ᱫᱚ ᱵᱟᱱᱟ ᱦᱚᱲ ᱜᱮ ᱛᱩᱯᱩᱭᱮᱱᱟ, ᱵᱤᱴᱤ ᱜᱮ ᱟᱹᱣᱨᱤ, ᱩᱱᱤ ᱫᱚ ᱞᱚᱞᱚ ᱫᱟᱜ ᱠᱟᱛᱮ ᱛᱩᱯᱩᱣᱟᱭ ᱦᱩᱭᱩᱜᱼᱟ᱾ ᱟᱨ ᱦᱚᱭ ᱫᱚᱭ ᱦᱚᱭ ᱢᱮᱥᱟᱭ ᱫᱟᱜ ᱮᱫᱟ, ᱦᱚᱭ ᱫᱟᱜ ᱠᱟᱱᱟ᱾ ᱱᱚᱜᱼᱚ ᱱᱚᱝᱠᱟ ᱨᱤᱢᱤᱞ ᱠᱚᱛᱮ ᱯᱷᱟᱸᱠᱟ ᱟᱠᱟᱫᱟ, ᱫᱟᱜ ᱦᱚᱸ ᱵᱟᱭ ᱫᱟᱜ ᱫᱟᱭ ᱟᱨ ᱦᱚᱭ ᱮᱫᱟᱭ ᱠᱚᱴᱷᱤᱱ᱾ ᱟᱨ ᱡᱟᱦᱟᱸ ᱦᱚᱭ ᱫᱟᱜ ᱯᱟᱨᱚᱢᱮᱱᱟ, ᱢᱚᱴᱟᱢᱩᱴᱤ ᱱᱚᱛᱮ ᱫᱚ ᱚᱱᱠᱟ ᱫᱚ ᱤᱯᱷᱮᱠᱴ ᱵᱟᱭ ᱯᱟᱲᱟᱣ ᱞᱮᱱᱟ᱾ ᱚᱠᱟ ᱠᱚᱨᱮ ᱠᱚ ᱞᱟᱹᱭ ᱞᱮᱫ ᱛᱟᱦᱮᱸᱫ, ᱚᱱᱛᱮ ᱜᱮ ᱦᱩᱭ ᱟᱠᱟᱱᱟ᱾ ᱱᱚᱛᱮ ᱫᱚ ᱫᱟᱜ ᱞᱮᱫ ᱛᱟᱦᱮᱸᱫ, ᱫᱟᱜ ᱫᱚ ᱚᱱᱠᱟ ᱫᱚ ᱵᱟᱭ ᱫᱟᱜ ᱟᱠᱟᱫᱟ ᱫᱚᱢᱮ ᱛᱚᱢᱵᱟ ᱫᱷᱟᱹᱵᱤᱡ ᱫᱚ᱾ ᱟᱨ ᱛᱟᱨᱯᱚᱨ ᱦᱩᱭᱩᱜ ᱠᱟᱱᱟ, ᱦᱟᱥᱟ ᱠᱚᱨᱮ ᱦᱚᱸ ᱫᱚᱢᱮ ᱴᱟᱱ ᱢᱮᱱᱟᱜ ᱠᱷᱟᱹᱛᱤᱨ ᱜᱮ ᱚᱱᱠᱟ ᱫᱚ ᱵᱟᱭ ᱧᱮᱞᱚᱜ ᱠᱟᱱᱟ᱾ ᱱᱚᱣᱟ ᱠᱚᱨᱮ ᱫᱚ ᱠᱚᱴᱷᱤᱱ ᱫᱟᱜ ᱢᱤᱫ ᱡᱷᱟᱴᱠᱟ ᱫᱚ ᱥᱮᱛᱟᱜ ᱵᱮᱲᱟ ᱫᱚ ᱫᱚᱢᱮ ᱡᱳᱨᱮ ᱫᱟᱜ ᱞᱮᱫᱟᱭ, ᱟᱹᱭᱩᱵ ᱦᱚᱸ ᱫᱚᱢᱮ ᱡᱳᱨ ᱜᱮ ᱫᱟᱜ ᱞᱮᱫᱟᱭ᱾ ᱛᱚ ᱱᱚᱣᱟ ᱠᱚᱨᱮ ᱫᱚ ᱱᱩᱱᱟᱹᱜ ᱴᱟᱱ ᱢᱮᱱᱟᱜᱼᱟ, ᱱᱩᱱᱟᱹᱜ ᱴᱟᱱ ᱢᱮᱱᱟᱜᱼᱟ ᱥᱮ,